ᱛᱚ ᱜᱟᱛᱮ ᱠᱚ, ᱱᱚᱜᱼᱚᱭ ᱯᱮ ᱧᱮᱞ ᱫᱟᱲᱮᱭᱟᱜᱼᱟ, ᱱᱚᱣᱟ ᱫᱚ ᱫᱩᱢᱠᱟ ᱯᱟᱹᱠᱩᱲ ᱨᱳᱰ ᱠᱟᱱᱟ, ᱴᱷᱤᱠ ᱜᱮᱭᱟ᱾ ᱱᱚᱛᱮ ᱯᱮ ᱧᱮᱞ ᱞᱮᱠᱷᱟᱱ ᱱᱚᱛᱮ ᱫᱚ ᱫᱩᱢᱠᱟ ᱥᱮᱫ ᱪᱟᱞᱟᱣ ᱮᱱᱟ, ᱫᱩᱢᱠᱟ, ᱦᱤᱨᱚᱱᱯᱩᱨ, ᱥᱟᱦᱮᱵᱽᱜᱚᱸᱡᱽ ᱟᱨ ᱱᱚᱛᱮ ᱜᱳᱰᱰᱟ᱾ ᱟᱨ ᱱᱚᱛᱮ ᱯᱮ ᱧᱮᱞᱮᱫ ᱠᱟᱱ ᱱᱚᱛᱮ ᱫᱚ ᱪᱟᱞᱟᱣ ᱮᱱᱟ ᱯᱟᱹᱠᱩᱲ ᱥᱮᱫ ᱜᱮ ᱱᱚᱣᱟ ᱫᱚ ᱠᱟᱱᱟ, ᱴᱷᱤᱠ ᱜᱮᱭᱟ᱾ ᱱᱚᱣᱟ ᱫᱚ ᱯᱟᱹᱠᱩᱲ ᱨᱳᱰ ᱠᱟᱱᱟ, ᱱᱚᱣᱟ ᱫᱚ ᱯᱟᱹᱠᱩᱲ, ᱫᱷᱩᱞᱤᱭᱟ, ᱢᱟᱞᱫᱟ ᱥᱮᱫ ᱪᱟᱞᱟᱣ ᱮᱱᱟ, ᱯᱷᱟᱨᱟᱠᱠᱟ ᱥᱮᱫ᱾ ᱟᱨ ᱚᱸᱰᱮ ᱪᱮᱫ ᱪᱚ ᱱᱚᱸᱰᱮ ᱠᱚ ᱵᱮᱱᱟᱣ ᱫᱟᱠᱚ, ᱱᱚᱸᱰᱮ ᱡᱮᱦᱮᱛᱩ ᱯᱷᱮᱠᱴᱨᱤ ᱯᱟᱥᱮᱡ ᱠᱚ ᱵᱮᱱᱟᱣ ᱞᱟᱹᱜᱤᱫ᱾ ᱟᱭᱢᱟ ᱫᱤᱱ ᱠᱷᱚᱱ ᱱᱚᱸᱰᱮ ᱠᱟᱹᱢᱤᱧ ᱧᱮᱞ ᱵᱟᱲᱟ ᱟᱠᱟᱫ ᱠᱚᱣᱟ, ᱵᱚᱞᱮ ᱟᱭᱢᱟ ᱫᱤᱱ ᱠᱷᱚᱱ ᱱᱚᱸᱰᱮ ᱠᱚ ᱠᱟᱹᱢᱤᱭᱮᱫᱟ, ᱟᱫᱚ ᱱᱤᱛ ᱦᱟᱹᱵᱤᱡ ᱱᱚᱸᱰᱮ ᱟᱹᱣᱨᱤ ᱠᱚ ᱠᱚᱢᱯᱞᱤᱴᱟ᱾ ᱪᱮᱫ ᱨᱮᱱᱟᱜ ᱠᱚ ᱵᱮᱱᱟᱣᱟ, ᱯᱷᱮᱠᱴᱨᱤ ᱜᱮ ᱠᱚ ᱵᱮᱱᱟᱣᱟ, ᱡᱟᱦᱟᱱᱟᱜ ᱯᱷᱮᱠᱴᱨᱤ ᱠᱚᱜᱮ᱾ ᱟᱨ ᱱᱤᱛ ᱫᱚ ᱚᱱᱛᱮ ᱠᱷᱚᱱ ᱤᱧ ᱦᱮᱡ ᱮᱱᱟ, ᱵᱟᱹᱭᱦᱟᱹᱲ ᱥᱮᱫ ᱨᱤᱧ ᱛᱟᱦᱮᱸ ᱠᱟᱱᱟ, ᱚᱱᱛᱮ ᱠᱷᱚᱱ ᱤᱧ ᱦᱮᱡ ᱮᱱᱟ ᱱᱤᱛ ᱫᱚ᱾ ᱱᱤᱛᱚᱜ ᱚᱱᱛᱮ ᱢᱟᱨᱠᱮᱴ ᱥᱮᱫ ᱜᱮ ᱱᱟᱦᱟᱜ ᱤᱧ ᱪᱟᱞᱟᱜᱼᱟ ᱱᱤᱛᱚᱜ, ᱴᱷᱤᱠ ᱜᱮᱭᱟ᱾ ᱩᱱᱤ ᱠᱚᱲᱟ ᱱᱟᱦᱟᱜ ᱵᱟᱹᱧ ᱠᱚᱞ ᱠᱟᱣᱫᱮᱭᱟ, ᱪᱮᱫ ᱠᱟᱹᱢᱤ ᱞᱟᱹᱜᱤᱫ ᱞᱤᱧ ᱦᱮᱡ ᱞᱮᱱᱟ, ᱚᱱᱟ ᱠᱟᱹᱢᱤ ᱠᱚᱢᱯᱞᱤᱴ ᱠᱟᱫᱟ ᱥᱮ ᱵᱟᱭ ᱠᱚᱢᱯᱞᱤᱴ ᱠᱟᱫᱟ, ᱩᱱᱤ ᱠᱚᱲᱟ ᱱᱟᱦᱟᱜ ᱤᱧ ᱯᱷᱳᱱ ᱟᱭᱟ ᱱᱟᱦᱟᱜ᱾ ᱟᱨ ᱯᱩᱨᱟᱹᱣᱮᱱ ᱠᱷᱟᱡ ᱫᱚ ᱴᱷᱤᱠ ᱜᱮᱭᱟ, ᱚᱲᱟᱜ ᱥᱮᱫ ᱞᱤᱧ ᱪᱟᱞᱟᱜᱼᱟ, ᱵᱟᱠᱷᱟᱡ ᱫᱚ ᱯᱟᱹᱠᱩᱲ ᱥᱮᱫ ᱞᱤᱧ ᱪᱟᱞᱟᱜᱼᱟ᱾ ᱧᱮᱞᱮᱫ ᱠᱟᱱ ᱜᱮᱭᱟᱞᱤᱧ, ᱠᱚᱲᱟ ᱦᱚᱲ ᱢᱟᱢ ᱵᱟᱲᱟᱭ ᱜᱮᱭᱟ, ᱵᱷᱩᱝᱜᱟᱹ ᱜᱮᱭᱟᱵᱚᱱ, ᱚᱠᱟ ᱥᱮᱫ ᱞᱤᱧ ᱪᱟᱞᱟᱜᱼᱟ, ᱥᱩᱨᱟᱹᱛ ᱜᱚᱴᱟ, ᱥᱩᱨᱟᱹᱛ ᱢᱚᱦᱰᱟ᱾ ᱪᱟᱞᱟᱜ ᱛᱚᱵᱮ ᱴᱷᱤᱠ ᱜᱮᱭᱟ, ᱱᱚᱜᱼᱚ ᱱᱚᱝᱠᱟ ᱯᱮ ᱧᱮᱞ ᱫᱟᱲᱮᱭᱟᱜᱼᱟ, ᱱᱚᱜᱼᱚᱭ ᱱᱚᱣᱟ ᱫᱚ ᱯᱟᱹᱠᱩᱲ ᱨᱳᱰ ᱠᱟᱱᱟ, ᱴᱷᱤᱠ ᱜᱮᱭᱟ᱾ ᱱᱚᱛᱮ ᱪᱟᱞᱟᱣ, ᱱᱚᱛᱮ ᱫᱚ ᱫᱩᱢᱠᱟ, ᱞᱤᱴᱤᱯᱟᱲᱟ, ᱦᱤᱨᱚᱱᱯᱩᱨ, ᱟᱢᱲᱟᱯᱟᱲᱟ, ᱜᱳᱯᱤᱠᱟᱸᱫᱟ, ᱠᱟᱴᱷᱤᱠᱩᱸᱰ᱾ ᱪᱟᱭ ᱧᱩ ᱦᱩᱭᱩᱜ ᱠᱟᱱᱟ ᱱᱚᱰᱮ᱾ ᱟᱫᱚ ᱛᱚᱲᱟᱭ ᱢᱳᱲ ᱠᱟᱱᱟ, ᱱᱚᱜᱼᱚᱭ ᱛᱚᱲᱟᱭ ᱵᱟᱡᱟᱨ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ᱾ ᱟᱨ ᱛᱷᱚᱲᱟ ᱜᱟᱱ ᱵᱚᱞᱮ ᱟᱹᱰᱤ ᱱᱮᱛᱟᱨ ᱫᱚ ᱨᱟᱵᱟᱝ ᱠᱟᱱᱟ, ᱚᱱᱟ ᱤᱭᱟᱹᱛᱮ ᱪᱟᱧ ᱧᱩᱭᱮᱫᱟ, ᱴᱷᱤᱠ ᱜᱮᱭᱟ᱾ ᱟᱫᱚ ᱛᱤᱱᱟᱹᱜ ᱥᱤᱵᱤᱞ ᱠᱟᱱᱟ ᱱᱟᱦᱟᱜ ᱪᱟ, ᱱᱚᱣᱟ ᱪᱟ ᱧᱩ ᱠᱟᱛᱮ ᱜᱮ ᱱᱟᱦᱟᱜ ᱵᱩᱡᱷᱟᱹᱜᱼᱟ᱾ ᱥᱤᱵᱤᱞ ᱫᱚ ᱥᱤᱵᱤᱞ ᱠᱟᱱ ᱜᱮᱭᱟ᱾ ᱟᱫᱚ ᱱᱚᱰᱮ ᱱᱚᱣᱟ ᱡᱟᱥᱴ ᱱᱚᱣᱟ ᱠᱚᱱᱟ ᱨᱮᱜᱮ ᱫᱚᱠᱟᱱ ᱢᱮᱱᱟᱜᱼᱟ, ᱴᱷᱤᱠ ᱜᱮᱭᱟ, ᱱᱚᱰᱮ ᱯᱮ ᱧᱮᱞ ᱫᱟᱲᱮᱭᱟᱜᱼᱟ᱾ ᱟᱫᱚ ᱩᱱᱴᱟᱜ ᱠᱚᱲᱟ ᱱᱟᱦᱟᱜ ᱵᱟᱹᱧ ᱠᱚᱞ ᱠᱟᱣᱫᱮᱭᱟ, ᱚᱠᱟ ᱥᱮᱫ ᱮ ᱪᱟᱞᱟᱣ ᱠᱟᱱ ᱛᱟᱹᱞᱤᱧᱟ᱾ ᱱᱤᱛᱚᱜ ᱤᱧ ᱠᱚᱞ ᱮᱭᱟᱹᱧ ᱱᱟᱦᱟᱜ, ᱪᱟ ᱦᱚᱸ ᱱᱚᱰᱮ ᱧᱩ ᱯᱷᱨᱮᱥ ᱦᱩᱭᱩᱜ ᱠᱟᱱᱟ᱾ ᱟᱫᱚ ᱴᱟᱭᱤᱢ ᱱᱤᱛᱚᱜ 12 ᱜᱟᱱ ᱞᱟᱜᱽ ᱵᱷᱟᱜᱽ ᱵᱟᱡᱟᱜ ᱠᱟᱱᱟ, ᱴᱷᱤᱠ ᱜᱮᱭᱟ᱾ ᱟᱫᱚ ᱪᱟ ᱧᱩ ᱠᱟᱛᱮ ᱜᱮ ᱱᱟᱦᱟᱜ ᱚᱠᱟ ᱥᱮᱫ ᱱᱟᱦᱟᱜ ᱪᱟᱞᱟᱜ ᱦᱩᱭᱩᱜᱼᱟ, ᱩᱱᱤ ᱠᱚᱲᱟ ᱦᱚᱸ ᱱᱟᱦᱟᱜ ᱤᱧ ᱯᱷᱳᱱ ᱟᱭᱟ᱾ ᱚᱱᱠᱟ ᱯᱮ ᱧᱮᱞ ᱫᱟᱲᱮᱭᱟᱜᱼᱟ, ᱱᱚᱛᱮ ᱫᱚ ᱪᱟᱞᱟᱣᱱᱟ ᱟᱹᱛᱩ ᱥᱮᱫ ᱪᱟᱞᱟᱣ, ᱚᱱᱛᱮ ᱵᱤᱯᱚᱫᱯᱩᱨ ᱥᱮᱫ ᱪᱟᱞᱟᱣᱱᱟ ᱚᱱᱛᱮ ᱫᱚ᱾ ᱟᱨ ᱛᱮᱦᱮᱧ ᱫᱚ ᱪᱟᱨᱪ ᱱᱚᱰᱮ ᱛᱟᱦᱮᱸ ᱠᱟᱱᱟ, ᱴᱷᱤᱠ ᱜᱮᱭᱟ, ᱱᱚᱰᱮ ᱨᱚᱵᱤᱵᱟᱨ ᱠᱟᱱᱟ, ᱥᱟᱱᱰᱮ ᱠᱟᱱᱟ, ᱚᱱᱟ ᱤᱭᱟᱹᱛᱮ ᱛᱮᱦᱮᱧ ᱫᱚ ᱪᱟᱨᱪ ᱠᱚᱠᱚ ᱦᱮᱡ ᱵᱟᱲᱟᱣ ᱠᱟᱱᱟ ᱠᱚᱲᱟ, ᱤᱭᱟᱹ ᱦᱚᱲ ᱠᱚ, ᱚᱱᱟ ᱤᱭᱟᱹᱛᱮ ᱟᱹᱰᱤ ᱵᱷᱤᱲ ᱵᱷᱟᱲ ᱜᱮᱭᱟ᱾ ᱪᱚᱞᱚ ᱛᱚᱵᱮ ᱱᱟᱦᱟᱜ ᱴᱷᱤᱠ ᱜᱮᱭᱟ, ᱛᱚ ᱧᱩ ᱵᱟᱲᱟ ᱦᱩᱭᱱᱟ᱾ ᱩᱱᱤ ᱠᱚᱲᱟ ᱱᱟᱦᱟᱜ ᱤᱧ ᱯᱷᱳᱱ ᱟᱭᱟ ᱱᱟᱦᱟᱜ, ᱚᱠᱟ ᱥᱮᱫ ᱨᱮ ᱱᱟᱦᱟᱜ ᱢᱮᱱᱟᱭᱟ᱾ ᱟᱫᱚ ᱤᱥᱠᱮ ᱵᱟᱫᱽ ᱜᱮ ᱱᱟᱦᱟᱜ ᱦᱤᱨᱚᱱᱯᱩᱨ ᱥᱮᱫ ᱱᱟᱦᱟᱜ ᱪᱟᱞᱟᱜ ᱦᱩᱭᱩᱜᱼᱟ, ᱯᱟᱹᱠᱩᱲ ᱫᱚ ᱵᱟᱝ ᱪᱟᱞᱟᱜ ᱦᱩᱭᱩᱜ ᱠᱟᱱᱟ᱾ ᱵᱮᱜᱽ ᱤᱧ ᱡᱩᱛ ᱠᱮᱫᱟ ᱚᱸᱰᱮ᱾ ᱵᱮᱜᱽ ᱵᱟᱹᱲᱤᱡ ᱮᱱᱟ ᱱᱚᱣᱟ ᱵᱮᱜᱽ, 800 ᱴᱟᱠᱟ ᱛᱮ ᱦᱟᱛᱟᱣ ᱦᱩᱭ ᱞᱮᱱᱟ ᱫᱚᱢᱠᱟ ᱨᱮ, ᱟᱫᱚ ᱵᱟᱹᱲᱤᱡ ᱠᱟᱱᱟ, ᱛᱷᱚᱲᱟ ᱡᱩᱛ ᱦᱩᱭᱩᱜ ᱠᱟᱱᱟ᱾ ᱚᱸᱰᱮ ᱠᱤᱪᱨᱤᱡ ᱫᱚᱠᱟᱱ ᱠᱚ ᱢᱮᱱᱟᱜᱼᱟ᱾ ᱦᱤᱨᱟᱢᱯᱩᱨ ᱱᱤᱛᱚᱜ ᱞᱤᱧ ᱛᱤᱭᱳᱜ ᱠᱮᱫᱟ᱾ ᱱᱚᱜᱼᱚᱭ ᱦᱤᱨᱟᱢᱯᱩᱨ ᱨᱮᱭᱟᱜ ᱱᱟᱡᱟᱨᱟ ᱯᱮ ᱧᱮᱞ ᱫᱟᱲᱮᱭᱟᱜᱼᱟ, ᱱᱚᱜᱼᱚ ᱱᱚᱝᱠᱟ ᱢᱮᱱᱟᱜᱼᱟ ᱯᱩᱨᱟᱹ᱾ ᱱᱮᱛᱟᱨ ᱫᱚ ᱢᱟᱨᱠᱮᱴ ᱫᱚ ᱟᱹᱰᱤ ᱵᱷᱤᱲ ᱜᱮ ᱛᱟᱦᱮᱱ ᱠᱟᱱᱟ᱾ ᱨᱟᱵᱟᱝ ᱵᱚᱞᱚᱭᱮᱱᱟ, ᱚᱱᱟ ᱤᱭᱟᱹᱛᱮ ᱦᱚᱲ ᱠᱚᱠᱚ ᱦᱤᱡᱩᱜ ᱠᱟᱱᱟ ᱠᱤᱪᱨᱤᱡ ᱦᱟᱛᱟᱣ ᱠᱚ᱾ ᱚᱱᱟ ᱠᱤᱪᱨᱤᱡ ᱫᱚᱠᱟᱱ ᱠᱟᱱᱟ, ᱯᱮ ᱧᱮᱞ ᱫᱟᱲᱮᱭᱟᱜᱼᱟ᱾ ᱱᱚᱸᱰᱮ ᱱᱟᱣᱟ ᱜᱮ ᱫᱚᱠᱟᱱ ᱠᱚ ᱠᱷᱩᱞᱟᱹᱣ ᱮᱫᱟ᱾ ᱱᱩᱭᱟᱜ ᱠᱟᱱ ᱜᱮᱭᱟ ᱱᱚᱣᱟ ᱫᱚᱠᱟᱱ ᱫᱚ᱾ चेंज कर रहे हैं क्या? वो तो ठीक था। नहीं है, ठीक कर रहा है ना। खराब। हमको दे दीजिएगा। मेरा वाला चेंज। ᱫᱩᱢᱠᱟ ᱨᱮ ᱱᱚᱣᱟ ᱵᱮᱜᱽ ᱦᱟᱛᱟᱣ ᱦᱩᱭ ᱞᱮᱱᱟ, ᱟᱫᱚ ᱪᱮᱠᱟ ᱪᱚ ᱵᱟᱹᱲᱤᱡ तो हम दे देंगे, गारंटी वारंटी वाला बात बोला था। ᱟᱪᱪᱷᱟ, ᱢᱚᱡᱽ ᱢᱚᱡᱽ ᱢᱮᱱᱟᱜᱼᱟ, ᱱᱚᱜᱼᱚᱭ ᱯᱮ ᱧᱮᱞ ᱫᱟᱲᱮᱭᱟᱜᱼᱟ ᱡᱮᱠᱮᱴ ᱠᱚ᱾ ᱦᱟᱭ ᱫᱟ ᱩᱱᱤ ᱫᱚᱠᱟᱱ ᱣᱟᱞᱟ᱾ ᱱᱚᱰᱮ ᱫᱚ ᱜᱩᱨᱩᱵᱟᱨ ᱫᱤᱱ ᱦᱟᱹᱴᱤᱭᱟᱹ ᱦᱩᱭᱩᱜ ᱠᱟᱱᱟ, ᱴᱷᱤᱠ ᱜᱮᱭᱟ᱾ ᱥᱚᱯᱛᱟᱦᱚ ᱨᱮ ᱢᱤᱫ ᱫᱤᱱ ᱜᱮ ᱦᱩᱭᱩᱜ ᱠᱟᱱᱟ, ᱠᱷᱟᱹᱞᱤ ᱜᱩᱨᱩᱵᱟᱨ ᱫᱤᱱ ᱜᱮ᱾ ᱟᱨ ᱮᱥᱮ ᱫᱤᱱ ᱢᱟᱛᱮ ᱢᱟᱨᱠᱮᱴ ᱢᱟ ᱛᱟᱦᱮᱱ ᱠᱟᱱ ᱜᱮ, ᱮᱥᱮ ᱛᱮᱦᱮᱧ ᱦᱩᱭᱱᱟ, ᱛᱮᱦᱮᱧ ᱫᱚ ᱥᱟᱱᱰᱮ ᱠᱟᱱᱟ, ᱟᱨ ᱛᱮᱦᱮᱧ ᱦᱚᱸ ᱵᱷᱤᱲ ᱵᱷᱟᱲ ᱜᱮ ᱢᱮᱱᱟᱜᱼᱟ᱾ ᱱᱮᱛᱟᱨ ᱫᱚ ᱟᱹᱰᱤ ᱡᱟᱹᱥᱛᱤ ᱵᱷᱤᱲ ᱵᱷᱟᱲ ᱛᱟᱦᱮᱱ ᱠᱟᱱᱟ, ᱱᱤᱛᱚᱜ ᱯᱮ ᱧᱮᱞ ᱫᱟᱲᱮᱭᱟᱜᱼᱟ, ᱯᱮ ᱧᱮᱞ ᱫᱟᱲᱮᱭᱟᱜᱼᱟ᱾ ᱱᱚᱣᱟ ᱯᱮ ᱧᱮᱞᱮᱫ ᱠᱟᱱ ᱱᱚᱛᱮ ᱫᱚ ᱪᱟᱞᱟᱣᱱᱟ ᱵᱟᱨᱦᱟᱨᱣᱟ ᱥᱮᱫ ᱪᱟᱞᱟᱣᱱᱟ, ᱚᱱᱛᱮ ᱫᱚ ᱵᱟᱨᱦᱟᱨᱣᱟ ᱠᱳᱴᱟᱞ ᱯᱩᱠᱩᱨ, ᱴᱷᱤᱠ ᱜᱮᱭᱟ᱾ ᱟᱨ ᱱᱚᱛᱮ ᱫᱚ ᱪᱟᱞᱟᱣᱱᱟ ᱚᱱᱮ ᱦᱟᱸᱰᱮ ᱥᱩᱵᱷᱟᱥ ᱪᱚᱠ ᱫᱚ ᱚᱱᱛᱮ ᱨᱮ ᱢᱮᱱᱟᱜᱼᱟ᱾ ᱟᱨ ᱠᱤᱪᱨᱤᱡ ᱦᱟᱛᱟᱣ ᱤᱧ ᱢᱮᱱᱫᱟ, ᱟᱫᱚ ᱦᱟᱛᱟᱣ ᱤᱧ ᱥᱮ ᱵᱟᱹᱧ ᱦᱟᱛᱟᱣᱟ, ᱯᱚᱭᱥᱟ ᱦᱚᱸ ᱵᱟᱹᱧ ᱟᱹᱜᱩ ᱠᱟᱫᱟ, ᱵᱟᱹᱧ ᱦᱟᱛᱟᱣᱟ ᱯᱟᱥᱮᱡ᱾ ये सब ठीक है ना? ये सब ᱱᱚᱸᱰᱮ ᱥᱤᱞᱟᱹᱭ ᱦᱩᱭᱩᱜ ᱠᱟᱱᱟ, ᱱᱚᱸᱰᱮ ᱥᱤᱞᱟᱹᱭ ᱦᱩᱭᱩᱜ ᱠᱟᱱᱟ᱾ ᱱᱚᱸᱰᱮ ᱵᱟᱝ ᱥᱤᱞᱟᱹᱭ ᱞᱮᱠᱷᱟᱱ ᱫᱚ ᱚᱱᱟ ᱪᱮᱱ ᱦᱟᱱᱛᱮᱜ ᱠᱟᱱᱟ, ᱡᱩᱛ ᱡᱚᱠᱷᱚᱡ ᱫᱚ ᱯᱩᱨᱟᱹ ᱦᱟᱱᱟ ᱱᱟᱠᱷᱟ ᱜᱮ ᱩᱰᱩᱝ ᱩᱛᱟᱹᱨᱚᱜᱼᱟ᱾ ᱯᱩᱨᱟᱹ ᱩᱰᱩᱝᱚᱜᱼᱟ᱾ ᱚᱱᱟᱛᱮ ᱚᱱᱛᱮ ᱥᱩᱨ ᱫᱤᱱ ᱠᱷᱚᱱ ᱪᱤᱠᱟᱹᱣ ᱠᱟᱱᱟ ᱚᱸᱰᱮ ᱜᱮ, ᱟᱹᱰᱤ ᱡᱟᱹᱥᱛᱤ ᱡᱟᱢ ᱠᱟᱱᱟ᱾ ᱯᱩᱨᱟᱹ ᱴᱨᱟᱯᱷᱤᱠ ᱞᱟᱜᱟᱜ ᱠᱟᱱᱟ, ᱟᱫᱚ ᱢᱟᱜ ᱪᱮᱫ ᱠᱚ ᱟᱹᱜᱩᱭᱮᱫᱟ᱾ ᱪᱮᱫ ᱞᱮᱠᱟ ᱜᱟᱹᱰᱤ ᱦᱚᱨᱱᱮᱴ ᱧᱚᱜ᱾ ᱟᱹᱛᱩ ᱫᱤᱱ ᱠᱚ ᱟᱹᱰᱤ ᱡᱟᱹᱥᱛᱤ ᱱᱚᱰᱮ ᱴᱨᱟᱯᱷᱤᱠ ᱞᱟᱜᱟᱜ ᱠᱟᱱᱟ, ᱱᱚᱣᱟ ᱤᱭᱟᱹᱛᱮ ᱴᱨᱟᱯᱷᱤᱠᱚᱜᱼᱟ ᱱᱚᱰᱮ᱾ ᱰᱟᱢᱯᱟᱨ ᱠᱚ ᱟᱹᱰᱤ ᱡᱟᱹᱥᱛᱤ ᱠᱚ ᱟᱹᱜᱩᱭᱮᱫᱟ, ᱠᱚᱭᱞᱟ ᱜᱟᱹᱰᱤ ᱠᱚ, ᱚᱱᱟ ᱤᱭᱟᱹᱛᱮ ᱟᱹᱰᱤ ᱡᱟᱹᱥᱛᱤ ᱴᱨᱟᱯᱷᱤᱠ ᱞᱟᱜᱟᱜ ᱠᱟᱱᱟ᱾ ᱞᱟᱦᱟ ᱧᱚᱜ ᱛᱮᱧ ᱦᱮᱡ ᱞᱮᱱᱟ, ᱩᱱ ᱡᱚᱠᱷᱚᱱ ᱟᱹᱰᱤ ᱡᱟᱹᱥᱛᱤ ᱴᱨᱟᱯᱷᱤᱠ ᱛᱟᱦᱮᱸ ᱠᱟᱱᱟ, ᱡᱟᱢ ᱟᱹᱰᱤ ᱡᱟᱹᱥᱛᱤ ᱡᱟᱢᱚᱜ ᱠᱟᱱᱟ᱾ ᱯᱟᱱᱰᱟᱞ ᱵᱟᱞᱟ ᱜᱟᱹᱰᱤ ᱠᱟᱱᱟ, ᱦᱟᱝ? ᱯᱟᱱᱰᱟᱞ ᱵᱟᱞᱟ ᱜᱟᱹᱰᱤ ᱠᱚ ᱟᱹᱜᱩᱭᱮᱫᱟ᱾ ᱛᱮᱡᱟᱥ ᱦᱚᱲᱟᱜ ᱠᱟᱱᱟ ᱥᱮ ᱚᱱᱟ ᱜᱟᱹᱰᱤ? ᱦᱚᱲᱟᱜ ᱠᱟᱱ ᱜᱮᱭᱟ, ᱦᱚᱲᱟᱜ ᱯᱟᱱᱰᱟᱞ ᱠᱟᱱᱟ᱾ ᱛᱮᱡᱟᱥ ᱠᱚ ᱚᱞ ᱟᱠᱟᱫ᱾ अंदर में काटिए। ᱚᱠᱟ ᱥᱮᱫ ᱨᱮ ᱜᱮᱫ ᱫᱟ ᱱᱩᱭ? हो गया।